ᱛᱤᱦᱤᱧ ᱫᱚ ᱯᱟᱨᱥᱚᱱ ᱨᱮᱭᱟᱜ ᱠᱟᱛᱷᱟ ᱪᱟᱨᱪᱟᱭ ᱦᱩᱭᱩᱜᱼᱟ᱾ ᱟᱨ ᱱᱚᱣᱟ ᱯᱟᱨᱥᱚᱱ ᱨᱮᱭᱟᱜ ᱠᱷᱟᱨᱥᱟᱞᱟᱜ ᱠᱟᱛᱷᱟ ᱠᱚ, ᱢᱮᱱᱫᱚ ᱱᱚᱣᱟ ᱨᱮᱭᱟᱜ ᱡᱚᱛᱚ ᱠᱟᱛᱷᱟ ᱠᱚ ᱵᱟᱰᱟᱭ ᱡᱚᱝ ᱞᱟᱹᱜᱤᱫ ᱮᱛᱚᱦᱚᱵ ᱠᱷᱚᱱ ᱢᱩᱪᱟᱹᱫ ᱦᱟᱹᱵᱤᱡ ᱵᱷᱤᱰᱤᱭᱳ ᱧᱮᱞ ᱯᱮ᱾ ᱛᱚ ᱱᱚᱰᱮ ᱯᱟᱨᱥᱚᱱ ᱢᱮᱱᱛᱮ ᱫᱚ ᱦᱚᱲ ᱥᱮ ᱵᱟᱝᱞᱟ ᱛᱮ ᱢᱮᱱᱮᱫ ᱵᱤᱥᱮᱥ ᱵᱮᱠᱛᱤ ᱨᱮᱭᱟᱜ ᱠᱟᱛᱷᱟ ᱦᱚᱸ ᱵᱩᱡᱷᱟᱹᱜᱼᱟ᱾ ᱟᱨ ᱚᱱᱟ ᱯᱟᱨᱥᱚᱱ ᱜᱮ ᱥᱟᱱᱛᱟᱲᱤ ᱛᱮᱫᱚ ᱜᱚᱨᱚᱱ ᱦᱚᱸᱠᱚ ᱢᱮᱛᱟᱜ ᱠᱟᱱᱟ ᱥᱮ ᱜᱚᱨᱚᱱ ᱦᱚᱸᱵᱚ ᱢᱮᱛᱟᱜ ᱠᱟᱱᱟ᱾ ᱟᱫᱚ ᱱᱚᱰᱮ ᱱᱚᱣᱟ ᱪᱟᱨᱪᱟ ᱮᱛᱚᱦᱚᱵ ᱦᱩᱭ ᱞᱮᱱ ᱜᱮ᱾ ᱛᱚ ᱱᱚᱰᱮ ᱯᱟᱨᱥᱚᱱ ᱢᱮᱱ ᱦᱩᱭᱱᱟ, ᱯᱟᱨᱥᱚᱱ ᱨᱮᱫᱚ ᱢᱟᱱᱮ ᱱᱚᱣᱟ ᱯᱟᱨᱥᱚᱱ ᱢᱮᱱᱮᱫ ᱵᱤᱥᱮᱥ ᱵᱮᱠᱛᱤ ᱥᱮ ᱦᱚᱲ ᱢᱮᱱᱛᱮ ᱦᱚᱸ ᱵᱩᱡᱷᱟᱹᱜ ᱜᱮᱭᱟ᱾ ᱟᱫᱚ ᱱᱚᱜᱼᱚ ᱱᱚᱣᱟ ᱦᱚᱲ ᱢᱮᱱᱮᱫ ᱡᱚᱠᱷᱚᱱ ᱜᱮ ᱦᱚᱲ ᱥᱮ ᱠᱳᱱᱳ ᱧᱩᱛᱩᱢ ᱦᱮᱡ ᱞᱮᱱᱠᱷᱟᱱ ᱩᱱ ᱫᱚ ᱪᱮᱫ? ᱱᱟᱣᱩᱱ ᱵᱚᱱ ᱵᱩᱡᱷᱟᱹᱣᱟ, ᱱᱟᱣᱩᱱ᱾ ᱢᱮᱱᱠᱷᱟᱱ ᱱᱚᱰᱮ ᱦᱚᱲ ᱫᱚ, ᱦᱚᱲ ᱥᱮ ᱵᱮᱠᱛᱤ ᱢᱮᱱᱛᱮ ᱫᱚ ᱧᱩᱛᱩᱢ ᱫᱚ ᱵᱟᱝ ᱵᱩᱡᱷᱟᱹᱜ ᱠᱟᱱᱟ, ᱮᱸᱰᱮᱠᱷᱟᱱ ᱱᱚᱰᱮ ᱫᱚ ᱱᱟᱣᱩᱱ ᱫᱚ ᱵᱟᱝ ᱦᱤᱡᱩᱜᱼᱟ, ᱢᱮᱱᱠᱷᱟᱱ ᱧᱩᱛᱩᱢ ᱵᱩᱡᱷᱟᱹᱣ ᱞᱮᱱᱠᱷᱟᱱ ᱱᱟᱣᱩᱱ ᱦᱤᱡᱩᱜᱼᱟ᱾ ᱟᱫᱚ ᱱᱚᱰᱮ ᱪᱮᱫᱟᱜ ᱱᱟᱣᱩᱱ ᱨᱮᱭᱟᱜ ᱠᱟᱛᱷᱟ ᱴᱟᱪ ᱦᱩᱭᱩᱜ ᱠᱟᱱᱟ ᱥᱮ ᱠᱟᱹᱴᱤᱡ ᱟᱹᱜᱩᱭ ᱦᱩᱭᱩᱜ ᱠᱟᱱᱟ? ᱱᱟᱣᱩᱱ ᱡᱟᱦᱟᱸ ᱟᱹᱲᱟᱹ, ᱡᱟᱦᱟᱸ ᱟᱹᱭᱟᱹᱛ ᱨᱮ ᱥᱮ ᱥᱮᱱᱴᱮᱱᱥ ᱨᱮ ᱱᱚᱣᱟ ᱱᱟᱣᱩᱱ ᱵᱟᱨ ᱵᱟᱨ ᱵᱟᱝ ᱤᱭᱩᱡᱽ ᱠᱟᱛᱮᱫ ᱥᱮ ᱵᱟᱝ ᱵᱮᱣᱦᱟᱨ ᱠᱟᱛᱮᱫ ᱱᱟᱣᱩᱱ ᱵᱚᱫᱚᱞ ᱛᱮ ᱡᱟᱦᱟᱸ ᱣᱟᱨᱰ ᱤᱭᱩᱡᱚᱜᱼᱟ, ᱚᱱᱟᱜᱮ ᱯᱨᱚᱱᱟᱣᱩᱱ ᱠᱚ ᱢᱮᱛᱟᱜᱼᱟ᱾ ᱛᱚ ᱱᱚᱰᱮ ᱱᱚᱜᱼᱚ ᱱᱟ ᱯᱟᱨᱥᱚᱱ ᱥᱟᱶᱛᱮ ᱱᱚᱰᱮ ᱡᱟᱦᱟᱸ ᱯᱟᱨᱥᱚᱱ ᱨᱮᱭᱟᱜ ᱪᱟᱨᱪᱟ ᱨᱮ ᱡᱟᱦᱟᱸ ᱫᱚ ᱱᱚᱰᱮ ᱡᱚᱯᱲᱟᱣ ᱢᱮᱱᱟᱜᱼᱟ, ᱚᱱᱟ ᱫᱚ ᱦᱩᱭᱩᱜ ᱠᱟᱱᱟ ᱯᱨᱚᱱᱟᱣᱩᱱ᱾ ᱯᱨᱚᱱᱟᱣᱩᱱ ᱟᱨ ᱱᱚᱰᱮ ᱱᱟᱢᱵᱟᱨ ᱡᱚᱯᱲᱟᱣ ᱢᱮᱱᱟᱜᱼᱟ᱾ ᱛᱚ ᱚᱱᱟ ᱱᱚᱜᱼᱚ ᱱᱚᱣᱟ ᱯᱟᱨᱥᱚᱱ ᱨᱮ ᱱᱚᱜᱼᱚ ᱱᱚᱣᱟ ᱵᱟᱨᱭᱟ ᱣᱟᱨᱰ ᱨᱮᱭᱟᱜ ᱠᱟᱛᱷᱟ ᱱᱚᱰᱮ ᱡᱚᱯᱲᱟᱣ ᱢᱮᱱᱟᱜᱼᱟ ᱥᱮ ᱢᱮᱥᱟ ᱢᱮᱱᱟᱜᱼᱟ᱾ ᱪᱮᱫ ᱞᱮᱠᱟ? ᱱᱚᱰᱮ ᱧᱮᱞ ᱯᱮ, ᱱᱚᱣᱟ ᱯᱟᱨᱥᱚᱱ ᱨᱮ, ᱢᱮᱱᱫᱚ ᱱᱚᱣᱟ ᱯᱟᱨᱥᱚᱱ ᱫᱚ ᱡᱟᱦᱟᱸ ᱱᱚᱰᱮ ᱤᱭᱩᱡᱚᱜ ᱠᱟᱱᱟ ᱥᱮ ᱵᱮᱣᱦᱟᱨᱚᱜ ᱠᱟᱱᱟ, ᱯᱟᱨᱥᱚᱱ ᱫᱚ ᱱᱚᱰᱮ ᱯᱮ ᱛᱷᱚᱠ ᱛᱮ ᱦᱟᱹᱴᱤᱧ ᱢᱮᱱᱟᱜᱼᱟ᱾ ᱡᱮᱞᱮᱠᱟ ᱱᱚᱰᱮ ᱯᱷᱟᱥᱴ ᱯᱟᱨᱥᱚᱱ, ᱱᱚᱣᱟ ᱯᱷᱟᱥᱴ ᱯᱟᱨᱥᱚᱱ, ᱟᱫᱚ ᱱᱚᱣᱟ ᱯᱷᱟᱥᱴ ᱯᱟᱨᱥᱚᱱ ᱡᱟᱦᱟᱸ ᱥᱟᱱᱛᱟᱲᱤ ᱛᱮ ᱡᱩᱫᱤ ᱜᱚᱨᱚᱱ ᱵᱚᱱ ᱢᱮᱱᱟ, ᱚᱱᱟ ᱫᱚ ᱦᱩᱭᱩᱜ ᱠᱟᱱᱟ ᱢᱟᱲᱟᱝ, ᱢᱟᱲᱟᱝ ᱜᱚᱨᱚᱱ ᱱᱚᱣᱟ ᱠᱟᱱᱟ᱾ ᱟᱨ ᱥᱮᱠᱮᱱᱰ ᱯᱟᱨᱥᱚᱱ, ᱱᱚᱣᱟ ᱫᱚ ᱠᱟᱱᱟ ᱥᱟᱢᱟᱝ ᱜᱚᱨᱚᱱ᱾ ᱟᱨ ᱱᱚᱰᱮ ᱛᱷᱟᱨᱰ ᱯᱟᱨᱥᱚᱱ, ᱱᱚᱣᱟ ᱫᱚ ᱠᱟᱱᱟ ᱥᱟᱺᱜᱤᱧ ᱜᱚᱨᱚᱱ᱾ ᱥᱟᱺᱜᱤᱧ ᱜᱚᱨᱚᱱ᱾ ᱥᱟᱺᱜᱤᱧ ᱜᱚᱨᱚᱱ᱾ ᱛᱚ ᱱᱚᱜᱼᱚ ᱱᱚᱣᱟ ᱯᱮ ᱛᱷᱚᱠ ᱛᱮ ᱦᱟᱹᱴᱤᱧ ᱢᱮᱱᱟᱜᱼᱟ ᱱᱚᱣᱟ ᱯᱟᱨᱥᱚᱱ ᱫᱚ᱾ ᱟᱫᱚ ᱱᱚᱰᱮ ᱡᱟᱦᱟᱸ ᱠᱚ ᱣᱟᱨᱰ ᱢᱮᱱᱟᱜ ᱫᱚ, ᱱᱚᱣᱟ ᱠᱚᱫᱚ ᱡᱚᱛᱚ ᱜᱮ ᱪᱮᱫ ᱠᱟᱱᱟ? ᱱᱚᱣᱟ ᱫᱚ ᱯᱨᱚᱱᱟᱣᱩᱱ ᱨᱮᱭᱟᱜ ᱣᱟᱨᱰ ᱠᱚ ᱠᱟᱱᱟ᱾ ᱱᱚᱣᱟ ᱣᱟᱨᱰ ᱠᱚ ᱛᱮᱫᱚ ᱱᱚᱣᱟ ᱯᱨᱚᱱᱟᱣᱩᱱ ᱵᱩᱡᱷᱟᱹᱜᱼᱟ᱾ ᱡᱮᱢᱚᱱ ᱯᱷᱟᱥᱴ ᱯᱟᱨᱥᱚᱱ ᱨᱮ ᱢᱮᱱᱟᱜᱼᱟ ᱪᱮᱫ ᱪᱮᱫ? I, we, me, my, us᱾ ᱱᱚᱜᱼᱚ ᱱᱚᱣᱟ ᱦᱮᱱᱟᱜᱼᱟ ᱯᱷᱟᱥᱴ ᱯᱟᱨᱥᱚᱱ ᱨᱮ᱾ ᱢᱮᱱᱮᱫ ᱥᱟᱱᱛᱟᱲᱤ ᱛᱮ ᱡᱩᱫᱤ ᱱᱚᱣᱟ ᱢᱮᱱ ᱦᱩᱭᱩᱜᱼᱟ, ᱱᱚᱣᱟ ᱫᱚ ᱢᱟᱲᱟᱝ ᱜᱚᱨᱚᱱ ᱨᱮ ᱱᱚᱣᱟ ᱟᱹᱲᱟᱹ ᱠᱚ ᱢᱮᱱᱟᱜᱼᱟ᱾ ᱟᱫᱚ ᱱᱚᱣᱟ ᱵᱟᱝᱞᱟ ᱛᱮ ᱱᱚᱣᱟ ᱯᱟᱨᱥᱚᱱ ᱫᱚ, ᱱᱚᱣᱟ ᱯᱟᱨᱥᱚᱱ ᱫᱚ ᱵᱟᱝᱞᱟ ᱛᱮᱫᱚ ᱯᱩᱨᱩᱥ ᱠᱚ ᱢᱮᱛᱟᱜ ᱠᱟᱱᱟ, ᱯᱩᱨᱩᱥ᱾ ᱟᱨ ᱱᱚᱰᱮ ᱱᱚᱣᱟ ᱯᱩᱨᱩᱥ ᱥᱟᱶᱛᱮ ᱡᱟᱦᱟᱸ ᱢᱮᱱ ᱦᱩᱭᱱᱟ ᱱᱚᱰᱮ ᱱᱟᱢᱵᱟᱨ, ᱤᱝᱨᱮᱡᱤ ᱛᱮ ᱡᱟᱦᱟᱸ ᱱᱟᱢᱵᱟᱨ ᱱᱚᱰᱮ ᱢᱮᱥᱟ ᱢᱮᱱᱟᱜᱼᱟ, ᱚᱱᱟ ᱱᱟᱢᱵᱟᱨ ᱫᱚ ᱵᱟᱝᱞᱟ ᱛᱮᱫᱚ ᱠᱚ ᱢᱮᱛᱟᱜ ᱠᱟᱱᱟ ᱪᱮᱫ? ᱵᱚᱪᱚᱱ᱾ ᱵᱚᱪᱚᱱ᱾ ᱟᱫᱚ ᱚᱠᱟ ᱞᱮᱠᱟ ᱱᱚᱰᱮ ᱢᱮᱥᱟ ᱢᱮᱱᱟᱜᱼᱟ, ᱚᱱᱟ ᱱᱚᱰᱮ ᱱᱟᱦᱟᱜ ᱪᱟᱨᱪᱟᱭ ᱦᱩᱭᱩᱜ ᱠᱟᱱᱟ᱾ ᱱᱚᱰᱮ ᱢᱮᱱ ᱦᱩᱭᱱᱟ ᱡᱮ ᱱᱚᱜᱼᱚᱭ ᱡᱟᱦᱟᱸ ᱣᱟᱨᱰ ᱠᱚ ᱢᱮᱱᱟᱜ ᱫᱚ, ᱱᱚᱰᱮ ᱯᱷᱟᱥᱴ ᱯᱟᱨᱥᱮᱱ ᱨᱮ ᱢᱮᱱ ᱦᱩᱭᱱᱟ ᱟᱭ, ᱩᱭ, ᱢᱤ, ᱢᱟᱭ, ᱟᱥ, ᱱᱚᱣᱟ ᱠᱚᱫᱚ ᱡᱚᱛᱚ ᱜᱮ ᱯᱨᱚᱱᱟᱣᱩᱱ ᱨᱮᱭᱟᱜ ᱣᱟᱨᱰ ᱠᱟᱱᱟ᱾ ᱚᱱᱠᱟᱜᱮ ᱥᱮᱠᱮᱱᱰ ᱯᱟᱨᱥᱮᱱ ᱨᱮ ᱢᱮᱱᱟᱜᱼᱟ ᱤᱭᱩ, ᱤᱭᱳᱨᱥ᱾ ᱛᱷᱟᱨᱰ ᱯᱟᱨᱥᱮᱱ ᱨᱮ ᱢᱮᱱᱟᱜᱼᱟ he, she, his, her, him, them, they, their, it, ᱱᱚᱝᱠᱟ ᱟᱨᱚ ᱮᱢᱟᱱ ᱮᱢᱟᱱ ᱣᱟᱨᱰ ᱠᱚ ᱢᱮᱱᱟᱜᱼᱟ᱾ ᱛᱚ ᱱᱚᱣᱟ ᱠᱚᱫᱚ ᱡᱚᱛᱚ ᱜᱮ ᱯᱨᱚᱱᱟᱣᱩᱱ ᱣᱟᱨᱰ ᱠᱟᱱᱟ᱾ ᱟᱫᱚ ᱛᱟᱦᱚᱞᱮ ᱱᱚᱰᱮ ᱟᱨᱦᱚᱸ ᱡᱟᱦᱟᱸ ᱢᱮᱱ ᱦᱩᱭᱱᱟ, ᱱᱚᱰᱮ ᱡᱟᱦᱟᱸ ᱫᱚ ᱵᱟᱝᱞᱟᱛᱮ ᱵᱚᱪᱚᱱ ᱥᱮ ᱤᱝᱨᱮᱡᱤ ᱛᱮ ᱱᱟᱢᱵᱟᱨ ᱱᱚᱰᱮ ᱢᱮᱥᱟ ᱢᱮᱱᱟᱜᱼᱟ᱾ ᱚᱠᱟ ᱞᱮᱠᱟ ᱢᱮᱱᱟᱜᱼᱟ? ᱡᱮᱢᱚᱱ ᱱᱚᱰᱮ ᱢᱮᱱᱟᱜᱼᱟ, ᱱᱚᱰᱮ ᱟᱭ, ᱟᱭ ᱫᱚ ᱪᱮᱫ ᱠᱟᱱᱟ? ᱥᱤᱝᱜᱩᱞᱟᱨ ᱱᱟᱢᱵᱟᱨ ᱠᱟᱱᱟ᱾ ᱟᱨ ᱱᱚᱰᱮ ᱩᱭ ᱫᱚ ᱯᱞᱩᱨᱟᱞ ᱱᱟᱢᱵᱟᱨ ᱠᱟᱱᱟ᱾ ᱛᱟᱦᱚᱞᱮ ᱱᱚᱰᱮ ᱱᱟᱢᱵᱟᱨ ᱢᱮᱱ ᱜᱟᱱᱚᱜᱼᱟ ᱵᱟᱨ ᱞᱮᱠᱟ ᱢᱮᱱᱟᱜᱼᱟ᱾ ᱦᱮᱸ, ᱥᱤᱝᱜᱩᱞᱟᱨ ᱟᱨ ᱯᱞᱩᱨᱟᱞ᱾ ᱯᱞᱩᱨᱟᱞ᱾ ᱱᱚᱣᱟ ᱱᱟᱢᱵᱟᱨ ᱫᱚ ᱵᱟᱨᱭᱟ ᱢᱮᱱᱟᱜᱼᱟ᱾ ᱛᱟᱦᱚᱞᱮ ᱵᱟᱝᱞᱟᱛᱮ ᱚᱱᱠᱟ ᱵᱚᱪᱚᱱ ᱡᱩᱫᱤ ᱱᱚᱰᱮ ᱢᱮᱱ ᱦᱩᱭᱩᱜᱼᱟ, ᱛᱟᱦᱚᱞᱮ ᱵᱟᱨᱭᱟ ᱦᱟᱹᱴᱤᱧ ᱢᱮᱱᱟᱜᱼᱟ᱾ ᱪᱮᱫ ᱪᱮᱫ? ᱮᱠ ᱵᱚᱪᱚᱱ, ᱮᱠ ᱵᱚᱪᱚᱱ ᱟᱨ ᱵᱚᱦᱩ ᱵᱚᱪᱚᱱ᱾ ᱱᱚᱜᱼᱚ ᱱᱚᱝᱠᱟ ᱦᱟᱹᱴᱤᱧ ᱢᱮᱱᱟᱜᱼᱟ᱾ ᱟᱫᱚ ᱱᱚᱰᱮ ᱫᱚ ᱱᱚᱜᱼᱚ ᱱᱚᱣᱟ ᱡᱟᱦᱟᱸ ᱫᱚ ᱱᱚᱣᱟ ᱱᱟᱢᱵᱟᱨ ᱥᱮ ᱵᱚᱪᱚᱱ ᱨᱮᱭᱟᱜ ᱠᱟᱛᱷᱟ ᱡᱟᱦᱟᱸ ᱞᱟᱹᱭ ᱦᱩᱭᱮᱱ, ᱥᱤᱝᱜᱩᱞᱟᱨ ᱯᱞᱩᱨᱟᱞ, ᱚᱱᱟ ᱫᱚ ᱱᱚᱰᱮ ᱱᱚᱝᱠᱟ, ᱱᱚᱣᱟ ᱡᱮᱢᱚᱱ ᱟᱭ ᱫᱚ ᱥᱤᱝᱜᱩᱞᱟᱨ ᱱᱟᱢᱵᱟᱨ ᱠᱟᱱᱟ ᱟᱨ ᱩᱭ ᱫᱚ ᱯᱞᱩᱨᱟᱞ ᱱᱟᱢᱵᱟᱨ ᱠᱟᱱᱟ᱾ ᱚᱱᱠᱟ ᱱᱚᱰᱮ ᱡᱟᱦᱟᱸ ᱠᱚ ᱢᱮᱱᱟᱜᱼᱟ, ᱡᱮᱢᱚᱱ ᱱᱚᱰᱮ ᱫᱚ ᱦᱩᱭᱩᱜ ᱠᱟᱱᱟ ᱟᱥ, ᱱᱚᱣᱟᱴᱟᱜ ᱦᱩᱭᱩᱜ ᱠᱟᱱᱟ ᱯᱞᱩᱨᱟᱞ ᱱᱟᱢᱵᱟᱨ᱾ ᱦᱮᱸ, ᱟᱫᱚ ᱱᱚᱰᱮ ᱡᱮᱢᱚᱱ, ᱱᱚᱰᱮ ᱪᱮᱫ ᱢᱮᱱᱟᱜᱼᱟ? ᱤᱭᱩ᱾ ᱤᱭᱩ ᱢᱮᱱᱛᱮ ᱫᱚ ᱱᱚᱰᱮ ᱢᱤᱫᱴᱟᱝ ᱠᱟᱛᱷᱟ ᱦᱚᱸ ᱵᱩᱡᱷᱟᱹᱜᱼᱟ, ᱡᱮᱢᱚᱱ ᱟᱢ, ᱟᱢ ᱵᱩᱡᱷᱟᱹᱜ ᱠᱟᱱᱟ᱾ ᱟᱢ ᱨᱮᱫᱚ ᱪᱮᱫ ᱵᱩᱡᱷᱟᱹᱜ ᱠᱟᱱᱟ? ᱱᱚᱰᱮ ᱥᱤᱝᱜᱩᱞᱟᱨ ᱱᱟᱢᱵᱟᱨ, ᱟᱨ ᱭᱳᱨᱥ ᱨᱮ ᱱᱚᱰᱮ, ᱛᱚᱵᱮ ᱱᱚᱣᱟ ᱛᱮᱫᱚ ᱥᱤᱝᱜᱩᱞᱟᱨ ᱟᱨ ᱯᱞᱩᱨᱟᱞ ᱵᱟᱱᱟᱨ ᱜᱮ ᱵᱩᱡᱷᱟᱹᱜᱼᱟ᱾ ᱢᱟᱱᱮ ᱭᱩ ᱛᱮᱫᱚ ᱟᱢ, ᱟᱢᱟᱜ, ᱟᱯᱮ, ᱟᱵᱮᱱ, ᱱᱩᱱᱟᱹᱜ ᱜᱟᱱ ᱱᱚᱣᱟ ᱨᱮᱭᱟᱜ ᱢᱮᱱᱮᱛ ᱦᱩᱭᱩᱜᱼᱟ᱾ ᱛᱚ ᱡᱟᱭᱦᱳᱠ, ᱱᱚᱣᱟ ᱫᱚ ᱢᱤᱫ ᱠᱟᱛᱷᱟ ᱛᱮ ᱡᱩᱫᱤ ᱢᱮᱱ ᱦᱩᱭᱩᱜᱼᱟ, ᱱᱚᱣᱟ ᱫᱚ ᱥᱤᱝᱜᱩᱞᱟᱨ ᱦᱚᱸ ᱟᱨ ᱯᱞᱩᱨᱟᱞ ᱦᱚᱸ ᱢᱮᱱ ᱜᱟᱱᱚᱜᱼᱟ᱾ ᱟᱫᱚ ᱱᱚᱰᱮ ᱦᱚᱸ ᱚᱱᱠᱟ ᱜᱮ ᱢᱮᱱᱟᱜᱼᱟ, ᱡᱮᱢᱚᱱ ᱦᱤ, ᱥᱤ, ᱱᱚᱣᱟ ᱠᱚᱫᱚ ᱦᱩᱭᱩᱜ ᱠᱟᱱᱟ ᱥᱤᱝᱜᱩᱞᱟᱨ ᱱᱟᱢᱵᱟᱨ᱾ ᱟᱨ ᱱᱚᱰᱮ ᱫᱮ, ᱫᱮᱢ, ᱫᱮᱭᱟᱨ, ᱱᱚᱣᱟ ᱠᱚᱫᱚ ᱦᱩᱭᱩᱜ ᱠᱟᱱᱟ ᱯᱞᱩᱨᱟᱞ ᱱᱟᱢᱵᱟᱨ᱾ ᱱᱚᱜᱼᱚ ᱱᱚᱝᱠᱟ ᱱᱚᱣᱟ ᱯᱟᱨᱥᱚᱱ ᱨᱮ ᱱᱚᱣᱟ ᱵᱟᱨᱭᱟ ᱠᱟᱛᱷᱟ ᱥᱮ ᱵᱟᱨᱭᱟ ᱣᱟᱨᱰ ᱨᱮᱭᱟᱜ ᱠᱟᱛᱷᱟ ᱱᱚᱰᱮ ᱢᱮᱥᱟ ᱢᱮᱱᱟᱜᱼᱟ, ᱡᱟᱦᱟᱸ ᱫᱚ ᱯᱨᱚᱱᱟᱣᱩᱱ ᱟᱨ ᱱᱟᱢᱵᱟᱨ ᱨᱮᱭᱟᱜ ᱠᱟᱛᱷᱟ᱾ ᱟᱫᱚ ᱱᱚᱰᱮ ᱡᱟᱦᱟᱸ ᱠᱚ ᱥᱮᱱᱴᱮᱱᱥ ᱱᱚᱣᱟ ᱮᱠᱡᱟᱢᱯᱚᱞ ᱞᱮᱠᱟᱛᱮ ᱱᱚᱰᱮ ᱚᱞ ᱦᱩᱭ ᱠᱟᱱᱟ, ᱚᱱᱟ ᱫᱚ ᱱᱚᱝᱠᱟ, ᱡᱮᱢᱚᱱ ᱯᱷᱟᱥᱴ ᱯᱟᱨᱥᱚᱱ ᱨᱮᱭᱟᱜ ᱱᱚᱰᱮ ᱮᱠᱡᱟᱢᱯᱚᱞ ᱠᱚ ᱚᱞ ᱦᱩᱭ ᱠᱟᱱᱟ ᱪᱮᱫ ᱞᱮᱠᱟ, "I am Surai." ᱟᱫᱚ ᱱᱚᱰᱮ ᱤᱝᱨᱮᱡᱤ ᱛᱮ ᱡᱟᱦᱟᱸ ᱥᱟᱱᱛᱟᱲᱤ ᱛᱮ ᱩᱪᱪᱟᱨᱚᱱ ᱥᱩᱨᱟᱹᱭ ᱦᱩᱭᱩᱜ ᱠᱟᱱ ᱫᱚ, ᱱᱚᱰᱮ ᱤᱝᱨᱮᱡᱤ ᱛᱮᱫᱚ ᱱᱚᱰᱮ ᱥᱩᱨᱟᱹᱭ ᱫᱚ ᱵᱟᱝ ᱚᱞᱚᱜᱚᱜᱼᱟ, ᱱᱚᱰᱮ ᱫᱚ ᱥᱩᱨᱟᱭ ᱢᱮᱱᱛᱮ ᱜᱮ ᱚᱞ ᱦᱩᱭ ᱠᱟᱱᱟ ᱥᱮ ᱚᱞᱚᱜᱼᱟ᱾ ᱟᱫᱚ ᱥᱟᱱᱛᱟᱲᱤ ᱛᱮᱫᱚ ᱱᱚᱝᱠᱟ, "ᱤᱧ ᱫᱚ ᱥᱩᱨᱟᱹᱭ", "I am Surai", ᱛᱟᱦᱞᱮ ᱤᱧ ᱫᱚ ᱥᱩᱨᱟᱹᱭ᱾ ᱚᱱᱟ ᱛᱟᱭᱚᱢ, "Give me a doll", ᱢᱮᱱᱮᱫ ᱢᱤᱫᱴᱟᱝ ᱯᱩᱛᱩᱞ ᱤᱢᱟᱹᱧ ᱢᱮ᱾ ᱚᱱᱟ ᱛᱟᱭᱚᱢ ᱱᱚᱰᱮ ᱩᱭ, ᱡᱟᱦᱟᱸ ᱢᱮᱱ ᱦᱩᱭᱱᱟ ᱩᱭ, ᱱᱚᱰᱮ, ᱱᱚᱜᱼᱚ ᱱᱚᱰᱮ ᱡᱮᱢᱚᱱ ᱩᱭ, ᱱᱚᱜᱼᱚ ᱱᱚᱣᱟ ᱠᱟᱛᱷᱟ ᱫᱚ ᱱᱟᱢᱵᱟᱨ ᱞᱮᱠᱟ ᱛᱮᱫᱚ ᱯᱞᱩᱨᱟᱞ ᱱᱟᱢᱵᱟᱨ ᱠᱟᱱᱟ᱾ ᱛᱚ ᱟᱨ ᱱᱚᱰᱮ ᱡᱩᱫᱤ ᱱᱚᱣᱟ ᱱᱟᱣᱩᱱ ᱯᱨᱚᱱᱟᱣᱩᱱ ᱞᱮᱠᱟᱛᱮ ᱵᱚᱱ ᱞᱟᱹᱭᱟ, ᱛᱟᱦᱚᱞᱮ ᱠᱷᱟᱱ ᱫᱚ ᱱᱚᱣᱟ ᱫᱚ ᱯᱟᱲᱟᱜ ᱠᱟᱱᱟ ᱯᱨᱚᱱᱟᱣᱩᱱ ᱨᱮᱭᱟᱜ ᱣᱟᱨᱰ᱾ ᱛᱚ ᱡᱟᱭᱦᱳᱠ, ᱱᱚᱰᱮ ᱱᱚᱣᱟ ᱥᱮᱱᱴᱮᱱᱥ ᱦᱩᱭᱩᱜ ᱠᱟᱱᱟ, "We are all students", ᱢᱮᱱᱮᱫ ᱟᱵᱚ, ᱱᱚᱰᱮ ᱵᱟᱨ ᱞᱮᱠᱟᱛᱮ ᱵᱮᱣᱦᱟᱨᱚᱜᱼᱟ ᱱᱚᱣᱟ ᱟᱵᱚ ᱵᱟᱝᱠᱷᱟᱱ ᱟᱞᱮ, ᱱᱚᱣᱟ ᱦᱚᱸ ᱦᱩᱭᱩᱜᱼᱟ᱾ ᱟᱵᱚ ᱫᱚ ᱡᱚᱛᱚ ᱦᱚᱲ ᱯᱟᱹᱴᱷᱩᱣᱟᱹ᱾ ᱚᱱᱟ ᱛᱟᱭᱚᱢ ᱪᱮᱫ ᱢᱮᱱᱟᱜᱼᱟ? This is my book, ᱢᱮᱱᱮᱫ ᱱᱚᱣᱟ ᱫᱚ ᱤᱧᱟᱹᱜ ᱯᱚᱛᱚᱵ᱾ ᱚᱱᱟ ᱛᱟᱭᱚᱢ ᱪᱮᱫ ᱢᱮᱱᱟᱜᱼᱟ? ᱢᱮᱱᱟᱜᱼᱟ, Madhu Babu teaches us Santali, ᱢᱮᱱᱮᱫ ᱟᱞᱮ ᱠᱚ ᱢᱚᱫᱷᱩ ᱵᱟᱹᱵᱩ ᱥᱟᱱᱛᱟᱲᱤ ᱯᱟᱲᱦᱟᱣ ᱞᱮᱭᱟ᱾ ᱟᱫᱚ ᱱᱚᱜᱼᱚ ᱱᱚᱝᱠᱟ ᱱᱚᱣᱟ ᱥᱮᱱᱴᱮᱱᱥ ᱨᱮ ᱤᱭᱩᱡᱚᱜ ᱠᱟᱱᱟ᱾ ᱛᱚ ᱱᱚᱜᱼᱚ ᱱᱚᱣᱟ ᱠᱚ ᱡᱟᱦᱟᱸ ᱢᱮᱱᱟᱜᱼᱟ, ᱡᱮᱢᱚᱱ ᱱᱚᱰᱮ ᱱᱚᱣᱟ ᱯᱷᱟᱥᱴ ᱯᱟᱨᱥᱮᱱ ᱨᱮᱭᱟᱜ ᱡᱟᱦᱟᱸ ᱣᱟᱨᱰ ᱠᱚ ᱤᱭᱩᱡᱽ ᱦᱩᱭ ᱠᱟᱱᱟ ᱱᱚᱰᱮ, this is my, ᱱᱚᱜᱼᱚ ᱱᱚᱣᱟ ᱢᱟᱭ ᱡᱮᱢᱚᱱ ᱱᱚᱣᱟ ᱦᱩᱭᱩᱜ ᱠᱟᱱᱟ ᱯᱷᱟᱥᱴ ᱯᱟᱨᱥᱮᱱ ᱨᱮᱭᱟᱜ ᱱᱚᱣᱟ ᱣᱟᱨᱰ ᱠᱟᱱᱟ᱾ ᱚᱱᱠᱟᱜᱮ ᱱᱚᱰᱮ ᱟᱥ, ᱡᱟᱦᱟᱸ ᱫᱚ ᱟᱥ ᱠᱟᱱᱟ ᱱᱚᱣᱟ ᱯᱷᱟᱥᱴ ᱯᱟᱨᱥᱮᱱ ᱨᱮᱭᱟᱜ ᱣᱟᱨᱰ᱾ ᱱᱚᱰᱮ ᱡᱟᱦᱟᱸ ᱤᱭᱩᱡᱽ ᱦᱩᱭ ᱠᱟᱱᱟ ᱱᱚᱣᱟ ᱫᱚ ᱦᱩᱭᱩᱜ ᱠᱟᱱᱟ ᱩᱭ᱾ ᱱᱚᱰᱮ ᱡᱟᱦᱟᱸ ᱤᱭᱩᱡᱽ ᱦᱩᱭ ᱠᱟᱱᱟ ᱱᱚᱣᱟ ᱫᱚ ᱢᱤ, ᱢᱮᱱᱮᱫ ᱱᱚᱣᱟ ᱢᱤ ᱣᱟᱨᱰ ᱫᱚ ᱦᱩᱭᱩᱜ ᱠᱟᱱᱟ ᱯᱷᱟᱥᱴ ᱯᱟᱨᱥᱮᱱ ᱣᱟᱨᱰ᱾ ᱟᱨ ᱱᱚᱰᱮ ᱡᱟᱦᱟᱸ ᱯᱳᱭᱞᱳ ᱨᱮ ᱡᱟᱦᱟᱸ ᱥᱮ 1 ᱱᱟᱢᱵᱟᱨ ᱨᱮ ᱡᱟᱦᱟᱸ ᱤᱭᱩᱡᱽ ᱦᱩᱭ ᱠᱟᱱᱟ ᱚᱱᱟ ᱫᱚ ᱦᱩᱭᱩᱜ ᱠᱟᱱᱟ ᱟᱭ᱾ ᱱᱚᱜᱼᱚ ᱱᱚᱣᱟ ᱠᱚ ᱣᱟᱨᱰ ᱫᱚ ᱯᱷᱟᱥᱴ ᱯᱟᱨᱥᱮᱱ ᱣᱟᱨᱰ ᱠᱟᱱᱟ᱾ ᱟᱫᱚ ᱱᱚᱰᱮ ᱡᱮᱢᱚᱱ ᱥᱮᱠᱮᱱᱰ ᱯᱟᱨᱥᱮᱱ ᱨᱮᱦᱚᱸ ᱚᱱᱠᱟ ᱜᱮ ᱱᱚᱰᱮ ᱤᱭᱩᱡᱽ ᱥᱮ ᱵᱮᱣᱦᱟᱨ ᱦᱩᱭ ᱠᱟᱱᱟ᱾ ᱱᱚᱰᱮ ᱡᱮᱢᱚᱱ ᱤᱭᱩ, you are ᱥᱟᱨᱱᱟ, ᱟᱢ ᱫᱚ ᱥᱟᱨᱱᱟ᱾ ᱛᱟᱦᱞᱮ ᱱᱚᱰᱮ ᱤᱭᱩ ᱦᱩᱭᱩᱜ ᱠᱟᱱᱟ ᱥᱮᱠᱮᱱᱰ ᱯᱟᱨᱥᱮᱱ ᱣᱟᱨᱰ, ᱯᱟᱨᱥᱮᱱ ᱞᱮᱠᱟᱛᱮ᱾ ᱢᱮᱱᱠᱷᱟᱱ ᱱᱚᱰᱮ ᱫᱚ ᱱᱟᱣᱩᱱ ᱯᱨᱳᱱᱟᱣᱩᱱ ᱞᱮᱠᱟᱛᱮ ᱫᱚ ᱱᱚᱣᱟ ᱣᱟᱨᱰ ᱫᱚ ᱯᱨᱳᱱᱟᱣᱩᱱ ᱣᱟᱨᱰ ᱠᱟᱱ ᱜᱮᱭᱟ᱾ ᱟᱫᱚ ᱚᱱᱟ ᱞᱮᱠᱟᱛᱮ ᱱᱚᱣᱟ ᱥᱮᱠᱮᱱᱰ ᱯᱟᱨᱥᱮᱱ ᱨᱮᱭᱟᱜ ᱣᱟᱨᱰ ᱠᱚ ᱱᱚᱰᱮ ᱵᱩᱡᱷᱟᱹᱣ ᱞᱟᱹᱜᱤᱫ ᱦᱩᱭᱩᱜ ᱠᱟᱱᱟ᱾ ᱛᱚ ᱱᱚᱣᱟ ᱯᱮ ᱵᱩᱡᱽ ᱫᱟᱲᱮᱭᱟᱜ ᱠᱟᱱ ᱜᱮᱭᱟ᱾ ᱛᱟᱦᱞᱮ ᱤᱭᱩ, ᱤᱭᱩ ᱛᱮᱫᱚ ᱟᱹᱰᱤ ᱩᱛᱟᱹᱨ ᱵᱩᱡᱷᱟᱹᱜᱼᱟ᱾ ᱱᱚᱰᱮ ᱢᱮᱱ ᱦᱩᱭᱱᱟ, ᱤᱭᱩ ᱫᱚ ᱥᱤᱝᱜᱩᱞᱟᱨ ᱱᱟᱢᱵᱟᱨ ᱦᱚᱸ ᱠᱟᱱᱟ, ᱟᱵᱟᱨ ᱯᱞᱩᱨᱟᱞ ᱱᱟᱢᱵᱟᱨ ᱛᱮᱦᱚᱸ ᱱᱚᱣᱟ ᱫᱚ ᱵᱩᱡᱷᱟᱹᱜᱼᱟ᱾ ᱛᱚ ᱱᱚᱰᱮ ᱪᱮᱫ ᱚᱞ ᱦᱩᱭ ᱠᱟᱱᱟ? You have a dog, ᱢᱮᱱᱮᱫ ᱟᱢᱨᱮᱱ ᱢᱤᱫᱴᱟᱝ ᱥᱮᱛᱟ ᱢᱮᱱᱟᱭᱟ᱾ ᱛᱟᱦᱞᱮ ᱱᱚᱰᱮ ᱫᱚ ᱠᱤᱱᱛᱩ ᱟᱢᱨᱮᱱ ᱠᱟᱛᱷᱟ ᱟᱢ, ᱢᱮᱱᱫᱚ ᱱᱚᱰᱮ ᱢᱤᱫ ᱦᱚᱲᱟᱜ ᱠᱟᱛᱷᱟ ᱜᱮ ᱥᱤᱝᱜᱩᱞᱟᱨ ᱞᱮᱠᱟ ᱛᱮᱜᱮ ᱱᱚᱰᱮ ᱫᱚ ᱵᱮᱣᱦᱟᱨ ᱟᱠᱟᱱᱟ᱾ ᱱᱚᱰᱮ ᱡᱮᱢᱚᱱ "You go to market", ᱢᱮᱱᱮᱫ ᱟᱵᱮᱱ, ᱱᱚᱰᱮ ᱠᱤᱱᱛᱩ ᱵᱟᱨ ᱦᱚᱲ ᱵᱩᱡᱷᱟᱹᱣ ᱛᱮ ᱤᱭᱟᱹ ᱦᱩᱭ ᱠᱟᱱᱟ, ᱟᱵᱮᱱ᱾ ᱟᱵᱟᱨ ᱱᱚᱣᱟ ᱜᱮ ᱟᱯᱮ ᱠᱟᱛᱷᱟ ᱵᱩᱡᱷᱟᱹᱜᱼᱟ, ᱟᱯᱮ᱾ ᱛᱟᱦᱞᱮ ᱱᱚᱰᱮ ᱫᱚ ᱟᱯᱮ ᱢᱟᱱᱮ ᱥᱟᱸᱜᱮ ᱦᱚᱲ, ᱱᱚᱰᱮ ᱫᱚ᱾ ᱱᱚᱰᱮ ᱯᱮ ᱵᱩᱡᱽ ᱠᱮᱫ ᱜᱮᱭᱟ ᱥᱮ, ᱱᱚᱰᱮ ᱟᱯᱮ, ᱟᱵᱮᱱ, ᱱᱚᱰᱮ ᱫᱚ ᱱᱟᱢᱵᱟᱨ ᱞᱮᱠᱟᱛᱮ ᱫᱚ ᱯᱞᱩᱨᱟᱞ ᱱᱟᱢᱵᱟᱨ ᱛᱮ ᱵᱩᱡᱷᱟᱹᱜ ᱠᱟᱱᱟ᱾ ᱛᱚ ᱤᱭᱩ, ᱱᱚᱣᱟ ᱤᱭᱩ ᱢᱟ ᱛᱚ ᱥᱮᱠᱮᱱᱰ ᱯᱟᱨᱥᱚᱱ ᱣᱟᱨᱰ ᱠᱟᱱ ᱜᱮᱭᱟ, ᱱᱚᱣᱟ ᱫᱚ ᱯᱮ ᱵᱩᱡᱽ ᱫᱟᱲᱮᱭᱟᱜ ᱠᱟᱱ ᱜᱮᱭᱟ᱾ ᱟᱫᱚ ᱛᱟᱦᱞᱮ "You go to market" ᱢᱮᱱᱫᱚ ᱟᱯᱮ ᱟᱨ ᱵᱟᱝ ᱟᱵᱮᱱ ᱵᱟᱡᱟᱨ ᱵᱮᱱ ᱪᱟᱞᱟᱜᱼᱟ᱾ ᱱᱚᱣᱟ ᱦᱩᱭᱩᱜ ᱠᱟᱱᱟ ᱥᱟᱱᱛᱟᱲᱤ ᱢᱮᱱᱮᱛ᱾ ᱱᱚᱰᱮ ᱡᱮᱢᱚᱱ ᱢᱮᱱᱟᱜᱼᱟ, "That is yours pen", ᱢᱮᱱᱮᱛ ᱚᱱᱟ ᱫᱚ ᱟᱢᱟᱜ ᱱᱚᱱᱚᱞ ᱥᱮ ᱠᱚᱞᱚᱢ᱾ ᱠᱚᱞᱚᱢ, ᱱᱚᱣᱟ ᱦᱩᱭᱩᱜᱼᱟ᱾ ᱟᱫᱚ ᱱᱚᱰᱮ ᱫᱚ ᱛᱟᱦᱞᱮ ᱥᱮᱠᱮᱱᱰ ᱯᱟᱨᱥᱚᱱ ᱣᱟᱨᱰ ᱫᱚ ᱚᱠᱟᱴᱟᱜ ᱠᱟᱱᱟ? ᱱᱚᱣᱟ ᱭᱳᱨᱥ ᱠᱟᱱᱟ ᱥᱮᱠᱮᱱᱰ ᱯᱟᱨᱥᱚᱱ ᱣᱟᱨᱰ ᱫᱚ᱾ ᱛᱟᱦᱞᱮ ᱱᱚᱰᱮ ᱫᱚ ᱪᱮᱫ ᱵᱩᱡᱷᱟᱹᱣ ᱮᱱᱟ? ᱟᱢᱟᱜ ᱠᱟᱛᱷᱟ ᱵᱩᱡᱷᱟᱹᱣ ᱮᱱᱟ᱾ ᱟᱢᱟᱜ ᱠᱟᱛᱷᱟ, ᱟᱢᱟᱜ ᱠᱟᱛᱷᱟ ᱨᱮᱫᱚ ᱥᱤᱝᱜᱩᱞᱟᱨ ᱜᱮ ᱵᱩᱡᱷᱟᱹᱜ ᱠᱟᱱᱟ᱾ ᱟᱨᱦᱚᱸ ᱱᱚᱣᱟ ᱜᱮ ᱟᱯᱮᱭᱟᱜ ᱠᱟᱛᱷᱟ ᱵᱩᱡᱷᱟᱹᱜᱼᱟ᱾ ᱛᱚ ᱚᱱᱟ ᱞᱮᱠᱟᱛᱮ ᱭᱩ, ᱭᱳᱨᱥ ᱫᱚ ᱢᱮᱱ ᱜᱟᱱᱚᱜᱼᱟ ᱱᱟᱢᱵᱟᱨ ᱞᱮᱠᱟᱛᱮ ᱫᱚ ᱵᱟᱱᱟᱨ ᱜᱮ ᱵᱩᱡᱷᱟᱹᱜᱼᱟ, ᱢᱟᱱᱮ ᱥᱤᱝᱜᱩᱞᱟᱨ ᱱᱟᱢᱵᱟᱨ ᱦᱚᱸ ᱯᱞᱩᱨᱟᱞ ᱱᱟᱢᱵᱟᱨ ᱦᱚᱸ᱾ ᱟᱫᱚ ᱚᱱᱟ ᱫᱚ ᱱᱚᱰᱮ ᱜᱮ ᱯᱷᱟᱨᱟᱠ ᱛᱮᱫ ᱫᱚ ᱧᱟᱢᱚᱜᱼᱟ ᱥᱮ ᱵᱩᱡᱷᱟᱹᱜᱼᱟ, ᱚᱱᱟ ᱫᱚ ᱥᱮᱱᱴᱮᱱᱥ ᱨᱮ ᱡᱟᱦᱟᱸ ᱞᱮᱠᱟ, ᱡᱟᱦᱟᱸ ᱴᱷᱮᱱ ᱤᱭᱩᱡᱚᱜᱼᱟ, ᱚᱱᱟ ᱞᱮᱠᱟᱛᱮ ᱚᱱᱟ ᱱᱟᱢᱵᱟᱨ ᱫᱚ ᱵᱩᱡᱷᱟᱹᱜᱼᱟ, ᱢᱟᱱᱮ ᱥᱤᱝᱜᱩᱞᱟᱨ ᱱᱟᱢᱵᱟᱨ ᱥᱮ ᱯᱞᱩᱨᱟᱞ ᱱᱟᱢᱵᱟᱨ ᱦᱩᱭᱩᱜ ᱠᱟᱱᱟ ᱢᱮᱱᱛᱮ᱾ ᱚᱱᱟ ᱫᱚ ᱚᱱᱟ ᱥᱮᱱᱴᱮᱱᱥ ᱨᱮ ᱵᱮᱣᱦᱟᱨ ᱥᱚᱢᱚᱭ ᱜᱮ ᱚᱱᱟ ᱫᱚ ᱯᱷᱟᱨᱟᱠ ᱛᱮᱫ ᱫᱚ ᱵᱩᱡᱽ ᱧᱟᱢᱚᱜᱼᱟ᱾ ᱛᱚ ᱱᱚᱜᱼᱚ ᱱᱚᱝᱠᱟ ᱱᱚᱣᱟ ᱥᱮᱠᱮᱱᱰ ᱯᱟᱨᱥᱮᱱ ᱨᱮᱭᱟᱜ ᱱᱚᱣᱟ ᱭᱩ ᱟᱨ ᱭᱳᱨᱥ ᱣᱟᱨᱰ ᱨᱮᱭᱟᱜ ᱵᱮᱣᱦᱟᱨ ᱛᱮᱫ ᱠᱚᱫᱚ᱾ ᱱᱚᱰᱮ ᱛᱷᱟᱨᱰ ᱯᱟᱨᱥᱮᱱ ᱨᱮᱭᱟᱜ ᱟᱹᱲᱟᱹ ᱠᱚᱫᱚ ᱡᱟᱦᱟᱸ ᱥᱮ ᱣᱟᱨᱰ ᱠᱚ ᱡᱟᱦᱟᱸ ᱠᱚ ᱢᱮᱱᱟᱜᱼᱟ, ᱚᱱᱟ ᱞᱮᱠᱟᱛᱮ ᱱᱚᱰᱮ ᱥᱮᱱᱴᱮᱱᱥ ᱠᱚ ᱚᱞ ᱦᱩᱭ ᱠᱟᱱᱟ᱾ ᱪᱮᱫ ᱞᱮᱠᱟ? "He is a farmer", ᱢᱮᱱᱮᱫ ᱩᱱᱤ ᱢᱤᱫ ᱦᱚᱲ ᱪᱟᱹᱥᱤ᱾ ᱛᱟᱦᱚᱞᱮ ᱱᱚᱰᱮ ᱛᱷᱟᱨᱰ ᱯᱟᱨᱥᱚᱱ ᱣᱟᱨᱰ ᱫᱚ ᱚᱠᱟᱴᱟᱜ ᱠᱟᱱᱟ? ᱱᱚᱣᱟ ᱦᱤ ᱠᱟᱱᱟ ᱛᱷᱟᱨᱰ ᱯᱟᱨᱥᱚᱱ ᱣᱟᱨᱰ᱾ ᱛᱮ ᱱᱚᱣᱟ ᱦᱤ, ᱥᱤ, ᱫᱮ, ᱫᱮᱢ, ᱱᱚᱣᱟ ᱠᱚ ᱥᱟᱱᱟᱢᱟᱜ ᱜᱮ ᱢᱟᱱᱮ ᱛᱷᱟᱨᱰ ᱯᱟᱨᱥᱚᱱ ᱣᱟᱨᱰ ᱠᱟᱱᱟ᱾ ᱟᱨ ᱱᱚᱣᱟ ᱠᱚᱫᱚ ᱱᱟᱣᱩᱱ ᱯᱨᱚᱱᱟᱣᱩᱱ ᱞᱮᱠᱟ ᱛᱮᱫᱚ ᱱᱚᱣᱟ ᱫᱚ ᱯᱨᱚᱱᱟᱣᱩᱱ ᱣᱟᱨᱰ ᱠᱟᱱᱟ, ᱱᱚᱣᱟ ᱫᱚ ᱱᱟᱣᱩᱱ ᱣᱟᱨᱰ ᱫᱚ ᱵᱟᱝ ᱠᱟᱱᱟ᱾ ᱪᱮᱫᱟᱜ ᱥᱮ ᱵᱟᱝ ᱱᱚᱰᱮ ᱡᱩᱫᱤ ᱪᱟᱹᱥᱤᱭᱟᱜ ᱠᱟᱛᱷᱟ ᱵᱚᱱ ᱢᱮᱱᱟ, ᱯᱷᱟᱨᱢᱟᱨ ᱦᱚᱸᱛᱚ ᱱᱚᱰᱮ ᱫᱚ ᱱᱩᱭ ᱦᱚᱸ ᱧᱩᱛᱩᱢ ᱫᱚ ᱵᱟᱝ ᱵᱩᱡᱷᱟᱹᱜ ᱠᱟᱱᱟ, ᱢᱤᱫᱴᱟᱝ ᱪᱟᱹᱥᱤ ᱵᱩᱡᱷᱟᱹᱜ ᱠᱟᱱᱟ, ᱛᱟᱦᱚᱞᱮ ᱱᱚᱣᱟ ᱦᱚᱸ ᱯᱨᱚᱱᱟᱣᱩᱱ ᱣᱟᱨᱰ ᱠᱟᱱ ᱜᱮᱭᱟ᱾ ᱡᱟᱭᱦᱳᱠ, ᱛᱚ ᱚᱱᱟ ᱛᱟᱭᱚᱢ ᱢᱮᱱᱟᱜᱼᱟ, "She is my sister." ᱱᱚᱰᱮ ᱱᱚᱣᱟ ᱥᱤ ᱢᱟᱱᱮ ᱩᱱᱤ, ᱩᱱᱤ ᱫᱚ ᱤᱧ ᱨᱮᱱ ᱢᱤᱥᱨᱟ᱾ ᱛᱟᱦᱚᱞᱮ ᱱᱚᱰᱮ ᱡᱩᱫᱤ ᱢᱮᱱᱚᱜᱚᱜᱼᱟ ᱡᱮ ᱩᱱᱤ, ᱦᱚᱸᱜᱼᱚ ᱱᱟ ᱥᱤ, ᱛᱟᱦᱚᱞᱮ ᱥᱤ ᱫᱚ ᱦᱩᱭᱱᱟ ᱛᱷᱟᱨᱰ ᱯᱟᱨᱥᱚᱱ ᱣᱟᱨᱰ᱾ ᱟᱨ ᱱᱚᱰᱮ ᱫᱚ ᱱᱟᱢᱵᱟᱨ ᱞᱮᱠᱟ ᱛᱮᱫᱚ ᱱᱚᱣᱟ ᱫᱚ ᱪᱮᱫ ᱥᱤᱝᱜᱩᱞᱟᱨ ᱱᱟᱢᱵᱟᱨ ᱯᱟᱲᱟᱜ ᱠᱟᱱᱟ, ᱦᱤ, ᱥᱤ, ᱱᱚᱣᱟ ᱠᱤᱱ ᱫᱚ ᱥᱤᱝᱜᱩᱞᱟᱨ᱾ ᱚᱱᱟ ᱛᱟᱭᱚᱢ ᱡᱟᱦᱟᱸ ᱢᱮᱱᱟᱜᱼᱟ ᱫᱮ, ᱱᱚᱜᱼᱚ ᱱᱚᱣᱟ ᱫᱮ ᱫᱚ ᱠᱤᱱᱛᱩ ᱯᱞᱩᱨᱟᱞ ᱱᱟᱢᱵᱟᱨ ᱞᱮᱠᱟᱛᱮ ᱱᱚᱰᱮ ᱫᱚ ᱢᱮᱱᱟᱜᱼᱟ ᱥᱮ ᱧᱟᱢᱚᱜ ᱠᱟᱱᱟ᱾ "They are my friend", ᱢᱮᱱᱮᱫ ᱩᱱᱠᱩ ᱫᱚ ᱤᱧ ᱨᱮᱱ ᱜᱟᱛᱮ᱾ ᱛᱟᱦᱚᱞᱮ ᱫᱮ, ᱩᱱᱠᱩ, ᱱᱚᱰᱮ ᱫᱚ ᱥᱟᱸᱜᱮ ᱦᱚᱲ ᱨᱮᱭᱟᱜ ᱠᱟᱛᱷᱟ ᱵᱩᱡᱷᱟᱹᱜ ᱠᱟᱱᱟ᱾ ᱛᱟᱦᱚᱞᱮ ᱱᱚᱰᱮ ᱫᱚ ᱯᱞᱩᱨᱟᱞ ᱱᱟᱢᱵᱟᱨ ᱱᱚᱰᱮ ᱵᱩᱡᱷᱟᱹᱣ ᱧᱟᱢᱚᱜ ᱠᱟᱱᱟ᱾ ᱚᱱᱟ ᱛᱟᱭᱚᱢ ᱪᱮᱫ ᱢᱮᱱᱟᱜᱼᱟ? "She has a cat", ᱢᱮᱱᱮᱫ ᱩᱱᱤ ᱨᱮᱱ ᱢᱤᱫᱴᱟᱝ ᱯᱩᱥᱤ ᱢᱮᱱᱟᱭᱟ᱾ ᱟᱫᱚ ᱱᱚᱜᱼᱚ ᱱᱚᱣᱟ ᱥᱤ, ᱩᱱᱤ ᱨᱮᱱ, ᱛᱟᱦᱚᱞᱮ ᱱᱚᱰᱮ ᱫᱚ ᱢᱤᱫ ᱦᱚᱲ ᱜᱮ, ᱱᱚᱰᱮ ᱫᱚ ᱱᱟᱢᱵᱟᱨ ᱞᱮᱠᱟ ᱛᱮᱫᱚ ᱥᱤᱝᱜᱩᱞᱟᱨ ᱱᱟᱢᱵᱟᱨ ᱜᱮ ᱵᱩᱡᱷᱟᱹᱜ ᱠᱟᱱᱟ᱾ ᱟᱨ ᱱᱚᱰᱮ ᱱᱚᱣᱟ ᱠᱚᱫᱚ ᱡᱚᱛᱚ ᱜᱮ ᱯᱨᱚᱱᱟᱣᱩᱱ ᱣᱟᱨᱰ ᱠᱟᱱᱟ, ᱱᱚᱰᱮ ᱫᱚ ᱱᱟᱣᱩᱱ ᱣᱟᱨᱰ ᱠᱚᱫᱚ ᱵᱟᱹᱱᱩᱜᱼᱟ᱾ ᱛᱟᱦᱚᱞᱮ ᱢᱮᱱ ᱜᱟᱱᱚᱜᱼᱟ ᱯᱟᱨᱥᱚᱱ ᱨᱮᱫᱚ ᱱᱟᱣᱩᱱ ᱣᱟᱨᱰ ᱫᱚ ᱵᱟᱝ ᱤᱭᱩᱡᱚᱜᱼᱟ ᱥᱮ ᱵᱟᱝ ᱵᱮᱣᱦᱟᱨᱚᱜᱼᱟ᱾ ᱱᱚᱰᱮ ᱫᱚ ᱯᱟᱨᱥᱚᱱ ᱨᱮᱫᱚ ᱯᱨᱚᱱᱟᱣᱩᱱ ᱣᱟᱨᱰ ᱠᱚᱜᱮ ᱵᱮᱣᱦᱟᱨᱚᱜᱼᱟ᱾ ᱟᱨ ᱚᱱᱟ ᱥᱟᱶᱛᱮ ᱡᱟᱦᱟᱸ ᱱᱟᱢᱵᱟᱨ ᱨᱮᱭᱟᱜ ᱱᱚᱰᱮ ᱥᱮ ᱡᱟᱦᱟᱸ ᱥᱤᱝᱜᱩᱞᱟᱨ ᱱᱟᱢᱵᱟᱨ, ᱯᱞᱩᱨᱟᱞ ᱱᱟᱢᱵᱟᱨ ᱱᱚᱰᱮ ᱢᱮᱥᱟ ᱢᱮᱱᱟᱜᱼᱟ ᱥᱮ ᱢᱮᱥᱟᱜ ᱠᱟᱱᱟ᱾ ᱟᱫᱚ ᱥᱟᱱᱛᱟᱲ ᱛᱮ ᱡᱩᱫᱤ ᱢᱮᱱ ᱦᱩᱭᱩᱜᱼᱟ, ᱱᱚᱰᱮ ᱡᱮᱢᱚᱱ ᱱᱚᱣᱟ ᱜᱚᱨᱚᱱ ᱵᱚᱱ ᱢᱮᱛᱟᱜ ᱠᱟᱱᱟ ᱯᱟᱨᱥᱚᱱ ᱫᱚ, ᱚᱱᱠᱟᱜᱮ ᱡᱮᱢᱚᱱ ᱱᱚᱰᱮ ᱤᱝᱨᱮᱡᱤ ᱛᱮ ᱯᱨᱚᱱᱟᱣᱩᱱ ᱱᱚᱰᱮ ᱢᱮᱥᱟ ᱢᱮᱱᱟᱜᱼᱟ, ᱥᱮ ᱯᱨᱚᱱᱟᱣᱩᱱ ᱣᱟᱨᱰ ᱠᱚ ᱱᱚᱰᱮ ᱵᱮᱣᱦᱟᱨᱚᱜ ᱠᱟᱱᱟ, ᱤᱭᱩᱡᱚᱜ ᱠᱟᱱᱟ, ᱚᱱᱠᱟᱜᱮ ᱥᱟᱱᱛᱟᱲᱤ ᱛᱮ ᱱᱚᱰᱮ ᱠᱤᱱᱛᱩ ᱢᱮᱱ ᱜᱟᱱᱚᱜᱼᱟ ᱡᱮ ᱩᱧᱩᱢ ᱯᱟᱹᱨᱤᱥ ᱟᱹᱲᱟᱹ, ᱩᱧᱩᱢ ᱯᱟᱹᱨᱤᱥ, ᱩᱧᱩᱢ ᱯᱟᱹᱨᱤᱥ ᱟᱹᱲᱟᱹ ᱱᱚᱰᱮ ᱵᱮᱣᱦᱟᱨᱚᱜ ᱠᱟᱱᱟ, ᱡᱟᱦᱟᱸ ᱫᱚ ᱯᱨᱚᱱᱟᱣᱩᱱ ᱞᱮᱠᱟᱛᱮ᱾ ᱟᱨ ᱱᱚᱰᱮ ᱡᱟᱦᱟᱸ ᱱᱟᱢᱵᱟᱨ ᱞᱮᱠᱟᱛᱮ ᱤᱭᱟᱹᱜ ᱠᱟᱱᱟ, ᱚᱱᱟ ᱫᱚ ᱥᱟᱱᱛᱟᱲᱤ ᱛᱮ ᱜᱚᱴᱟᱝ ᱨᱮᱭᱟᱜ ᱠᱟᱛᱷᱟ ᱱᱚᱰᱮ ᱢᱮᱥᱟ ᱢᱮᱱᱟᱜᱼᱟ᱾ ᱜᱚᱴᱟᱝ, ᱚ, ᱚ, ᱳᱴ, ᱟ, ᱚᱝ, ᱜᱚᱴᱟᱝ᱾ ᱟᱫᱚ ᱜᱚᱴᱟᱝ ᱫᱚ ᱵᱟᱲᱟᱭ ᱜᱮᱭᱟᱵᱚᱱ ᱥᱮ ᱵᱟᱰᱟᱭ ᱛᱚᱨᱟᱭᱟᱵᱚᱱ ᱱᱚᱰᱮ, ᱥᱮ ᱵᱟᱰᱟᱭ ᱯᱮ, ᱫᱤᱥᱟᱹ ᱫᱚᱦᱚᱭ ᱯᱮ, ᱜᱚᱴᱟᱝ ᱫᱚ ᱯᱮ ᱦᱟᱹᱴᱤᱧ ᱛᱮᱜᱮ ᱦᱟᱹᱴᱤᱧ ᱢᱮᱱᱟᱜᱼᱟ᱾ ᱪᱮᱫ ᱪᱮᱫ? ᱜᱚᱴᱟᱝ ᱫᱚ ᱯᱮ ᱦᱟᱹᱴᱤᱧ ᱛᱮ ᱦᱟᱹᱴᱤᱧ ᱢᱮᱱᱟᱜᱼᱟ᱾ ᱚᱱᱟ ᱫᱚ ᱱᱚᱣᱟ ᱠᱚ᱾ ᱡᱮᱢᱚᱱ ᱱᱚᱰᱮ ᱱᱟᱢᱵᱟᱨ ᱫᱚ ᱵᱟᱨ ᱦᱟᱹᱴᱤᱧ ᱛᱮ ᱦᱟᱹᱴᱤᱧᱚᱜ ᱠᱟᱱᱟ, ᱤᱝᱨᱮᱡᱤ ᱱᱟᱢᱵᱟᱨ ᱫᱚ, ᱢᱮᱱᱠᱷᱟᱱ ᱜᱚᱴᱟᱝ ᱫᱚ ᱟᱵᱚ ᱥᱟᱱᱛᱟᱲᱤ ᱛᱮ ᱜᱚᱴᱟᱝ ᱫᱚ, ᱱᱚᱣᱟ ᱜᱚᱴᱟᱝ ᱫᱚ ᱯᱮ ᱦᱟᱹᱴᱤᱧ ᱛᱮ ᱦᱟᱹᱴᱤᱧᱚᱜᱼᱟ᱾ ᱪᱮᱫ ᱪᱮᱫ? ᱱᱚᱣᱟ ᱫᱚ ᱦᱩᱭᱩᱜ ᱠᱟᱱᱟ ᱢᱤᱫ ᱜᱚᱴᱟᱝ, ᱢᱤᱫ ᱜᱚᱴᱟᱝ, ᱟᱨ ᱢᱮᱱᱟᱜᱼᱟ ᱵᱟᱨ ᱜᱚᱴᱟᱝ, ᱟᱨ ᱥᱟᱸᱜᱮ ᱜᱚᱴᱟᱝ᱾ ᱥᱟᱸᱜᱮ ᱜᱚᱴᱟᱝ᱾ ᱱᱚᱜᱼᱚ ᱱᱚᱣᱟ ᱠᱚ ᱱᱚᱰᱮ ᱱᱚᱣᱟ ᱯᱟᱨᱥᱚᱱ ᱥᱟᱶᱛᱮ ᱱᱚᱣᱟ ᱢᱮᱥᱟ ᱢᱮᱱᱟᱜᱼᱟ, ᱥᱮ ᱱᱚᱣᱟ ᱥᱮᱱᱴᱮᱱᱥ ᱨᱮ ᱱᱚᱰᱮ ᱤᱭᱩᱡᱚᱜ ᱠᱟᱱᱟ ᱥᱮ ᱵᱮᱣᱦᱟᱨᱚᱜ ᱠᱟᱱᱟ᱾ ᱟᱫᱚ ᱡᱟᱭᱦᱳᱠ, ᱢᱤᱫ ᱜᱚᱴᱟᱝ ᱫᱚ ᱪᱮᱫ? ᱡᱟᱦᱟᱸ ᱫᱚ ᱢᱤᱫᱴᱟᱝ ᱵᱩᱡᱷᱟᱹᱜ ᱨᱮᱭᱟᱜ ᱨᱚᱲ ᱠᱟᱱᱟ, ᱱᱚᱣᱟ ᱢᱤᱫ ᱜᱚᱴᱟᱝ ᱫᱚ ᱟᱨᱠᱤ, ᱢᱤᱫ ᱜᱚᱴᱟᱝ ᱦᱟᱹᱴᱤᱧ, ᱯᱳᱭᱞᱳ ᱦᱟᱹᱴᱤᱧ ᱥᱮ ᱢᱤᱫ ᱦᱟᱹᱴᱤᱧ ᱫᱚ, ᱢᱤᱫ ᱜᱚᱴᱟᱝ ᱫᱚ ᱢᱤᱫᱴᱟᱝ ᱨᱚᱲ ᱨᱮᱭᱟᱜ, ᱟᱨ ᱵᱟᱨ ᱜᱚᱴᱟᱝ ᱫᱚ ᱡᱟᱦᱟᱸ ᱵᱟᱨᱭᱟ ᱵᱩᱡᱷᱟᱹᱜᱼᱟ, ᱚᱱᱟ ᱨᱮᱭᱟᱜ ᱨᱚᱲ ᱛᱮᱫ ᱠᱟᱱᱟ ᱵᱟᱨ ᱜᱚᱴᱟᱝ ᱫᱚ᱾ ᱟᱨ ᱢᱤᱫ ᱦᱟᱹᱴᱤᱧ ᱡᱟᱦᱟᱸ ᱥᱟᱸᱜᱮ ᱜᱚᱴᱟᱝ, ᱚᱱᱟ ᱫᱚ ᱵᱟᱨᱭᱟ ᱠᱷᱚᱱ ᱰᱷᱮᱨ ᱡᱟᱦᱟᱸ ᱵᱩᱡᱷᱟᱹᱜᱼᱟ, ᱚᱱᱟᱜᱮ ᱥᱟᱸᱜᱮ ᱜᱚᱴᱟᱝ ᱫᱚ᱾ ᱛᱚ, ᱱᱚᱜᱼᱚ ᱱᱚᱣᱟ ᱯᱮᱭᱟ ᱛᱷᱚᱠ ᱛᱮ ᱦᱟᱹᱴᱤᱧ ᱢᱮᱱᱟᱜᱼᱟ ᱜᱚᱴᱟᱝ ᱦᱚᱸ᱾ ᱟᱨ ᱤᱝᱨᱮᱡᱤ ᱫᱚ ᱞᱟᱹᱭ ᱦᱩᱭᱱᱟ ᱡᱮ ᱵᱟᱨᱭᱟ ᱛᱮ ᱢᱮᱱᱟᱜᱼᱟ, ᱡᱟᱦᱟᱸ ᱫᱚ ᱥᱤᱝᱜᱩᱞᱟᱨ ᱟᱨ ᱯᱞᱩᱨᱟᱞ᱾ ᱤᱝᱨᱮᱡᱤ ᱛᱮᱫᱚ ᱵᱟᱨ ᱛᱷᱚᱠ ᱛᱮ ᱦᱟᱹᱴᱤᱧ ᱢᱮᱱᱟᱜᱼᱟ ᱟᱨ ᱥᱟᱱᱛᱟᱲᱤ ᱛᱮᱫᱚ ᱯᱮ ᱛᱷᱚᱠ ᱛᱮ ᱦᱟᱹᱴᱤᱧ ᱢᱮᱱᱟᱜᱼᱟ᱾ ᱛᱚ, ᱵᱩᱡᱷᱟᱹᱣ ᱠᱮᱫ ᱜᱮᱭᱟ ᱯᱮ ᱱᱚᱣᱟ ᱵᱷᱤᱰᱤᱭᱳ ᱧᱮᱞ ᱠᱟᱛᱮᱫ, ᱟᱨ ᱱᱚᱣᱟ ᱠᱚᱯᱮ ᱟᱸᱜᱚᱪ ᱠᱮᱫᱟ᱾ ᱢᱟ ᱛᱚᱵᱮ, ᱟᱯᱮᱭᱟᱜ ᱵᱟᱰᱟᱭ ᱡᱚᱝ ᱠᱟᱛᱷᱟ ᱠᱚ ᱠᱚᱢᱮᱱᱴ ᱵᱚᱠᱥ ᱨᱮ ᱠᱚᱢᱮᱱᱴ ᱯᱮ, ᱟᱨ ᱟᱯᱮᱭᱟᱜ ᱫᱤᱥ ᱦᱩᱫᱤᱥ ᱠᱟᱛᱷᱟ ᱠᱚᱦᱚᱸ ᱠᱚᱢᱮᱱᱴ ᱵᱚᱠᱥ ᱨᱮ ᱠᱚᱢᱮᱱᱴ ᱯᱮ᱾ ᱢᱟ ᱮᱱᱠᱷᱟᱱ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾